ᱚᱞ ᱪᱤᱠᱤ ᱫᱚ ᱡᱤᱱᱫᱜᱤ ᱨᱮ ᱵᱟᱝ ᱦᱩᱭᱩᱜᱼᱟ᱾ ᱚᱞ ᱪᱤᱠᱤ ᱫᱚ ᱡᱤᱱᱫᱮᱜᱤ ᱨᱮ ᱵᱟᱭ ᱦᱩᱭ ᱫᱟᱲᱮᱭᱟᱜᱼᱟ᱾ ᱡᱤᱱᱫᱮᱜᱤ ᱨᱮ ᱡᱩᱫᱤ ᱵᱟᱭ ᱦᱩᱭᱩᱜ ᱠᱟᱱᱟ, ᱡᱤᱱᱫᱮᱜᱤ ᱜᱮ ᱢᱤᱴᱟᱹᱣ ᱠᱟᱜ ᱢᱮ, ᱚᱞ ᱪᱤᱠᱤ ᱫᱚ ᱦᱩᱭᱩᱜ ᱜᱮᱭᱟ᱾ ᱡᱤᱱᱫᱜᱤ ᱨᱮ ᱵᱟᱝ ᱦᱩᱭᱩᱜᱼᱟ᱾ ᱚᱞ ᱪᱤᱠᱤ ᱵᱤᱨᱳᱫᱷᱤ ᱫᱮᱵᱽᱱᱚᱜᱚᱨᱤ ᱥᱚᱯᱚᱴᱚᱨ ᱠᱷᱨᱤᱥᱴᱤᱭᱟᱱ ᱥᱟᱱᱛᱟᱲ ᱠᱚ ᱱᱤᱛᱚᱝ ᱵᱟᱞᱚᱜ ᱪᱟᱵᱟ ᱟᱠᱟᱱᱟ ᱠᱚ᱾ ᱱᱩᱭ ᱥᱟᱢᱩᱭᱮᱞ ᱥᱚᱨᱮᱱ ᱞᱮᱠᱟᱱ ᱠᱷᱨᱤᱥᱴᱤᱭᱟᱱ ᱥᱟᱱᱛᱟᱲ ᱠᱚ ᱵᱟᱞᱚᱜ ᱥᱮᱛᱟ ᱴᱷᱮᱱ ᱠᱚ ᱜᱮᱨ ᱦᱚᱪᱚ ᱟᱠᱟᱱᱟ ᱟᱨ ᱚᱱᱟ ᱵᱟᱞᱚᱜ ᱛᱮᱫ ᱥᱟᱢᱩᱭᱮᱞ ᱥᱚᱨᱮᱱ ᱞᱮᱠᱟᱱ ᱦᱚᱲ ᱴᱷᱮᱱ ᱚᱱᱟ ᱵᱮᱢᱟᱨ ᱵᱟᱡᱟᱣ ᱟᱠᱟᱱᱟ, ᱡᱟᱦᱟᱸ ᱤᱫᱤ ᱠᱟᱛᱮ ᱱᱤᱛᱚᱝ ᱥᱳᱥᱟᱞ ᱢᱤᱰᱤᱭᱟ ᱨᱮᱠᱚ ᱵᱟᱞᱚᱜ ᱪᱟᱵᱟ ᱟᱠᱟᱱᱟ᱾ ᱚᱞ ᱪᱤᱠᱤ ᱫᱚ ᱡᱤᱱᱫᱜᱤ ᱨᱮ ᱵᱟᱝ ᱦᱩᱭᱩᱜᱼᱟ᱾ ᱚᱞ ᱪᱤᱠᱤ ᱵᱮᱝᱜᱚᱞ ᱥᱚᱨᱠᱟᱨ ᱮᱛᱚᱦᱚᱵ ᱨᱮ ᱢᱟᱱᱚᱛ ᱮ ᱮᱢᱟᱠᱟᱫᱟ ᱟᱨ ᱜᱩᱨᱩ ᱜᱚᱢᱠᱮ ᱯᱚᱱᱰᱤᱛ ᱨᱮᱱᱟᱝ ᱩᱯᱟᱫᱷᱤ ᱮᱢᱟᱫᱮᱭᱟᱭ᱾ ᱠᱮᱱᱫᱨᱚ ᱥᱚᱨᱠᱟᱨ ᱦᱚᱸ ᱱᱚᱣᱟ ᱢᱟᱱᱟᱣ ᱞᱟᱹᱜᱤᱫ ᱮ ᱵᱟᱫᱽᱫᱷᱚᱭᱮᱱᱟ᱾ ᱟᱨ ᱳᱰᱤᱥᱟ ᱥᱚᱨᱠᱟᱨ ᱦᱚᱸ ᱚᱞ ᱪᱤᱠᱤ ᱛᱮ ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ, ᱯᱨᱟᱭᱢᱟᱨᱤ ᱥᱠᱩᱞ ᱠᱚᱨᱮ ᱮᱦᱚᱵ ᱠᱮᱫ ᱜᱮᱭᱟᱭ, ᱪᱟᱹᱞᱩ ᱠᱮᱫ ᱜᱮᱭᱟᱭ, ᱟᱹᱰᱤ ᱫᱤᱱ ᱠᱷᱚᱱ ᱱᱚᱣᱟ ᱪᱟᱹᱞᱩᱭᱮᱱ ᱜᱮᱭᱟ᱾ ᱡᱷᱟᱲᱠᱷᱚᱸᱰ ᱨᱮᱦᱚᱸ ᱥᱚᱨᱠᱟᱨᱤ ᱥᱛᱚᱨ ᱨᱮ ᱟᱹᱰᱤᱜᱟᱱ ᱡᱟᱭᱜᱟ ᱨᱮ ᱚᱞ ᱪᱤᱠᱤ ᱛᱮ ᱪᱟᱹᱞᱩᱜ ᱠᱟᱱᱟ᱾ ᱮᱱᱛᱮ ᱨᱮᱦᱚᱸ ᱱᱩᱠᱩ ᱠᱷᱨᱤᱥᱴᱤᱭᱟᱱ ᱥᱟᱱᱛᱟᱲ ᱠᱚ ᱚᱞ ᱪᱤᱠᱤ ᱵᱤᱨᱳᱫᱷ ᱠᱟᱛᱮ ᱱᱟᱱᱟ ᱯᱨᱚᱠᱟᱨ ᱢᱚᱱᱛᱚᱵᱽᱭᱚ ᱥᱳᱥᱟᱞ ᱢᱤᱰᱤᱭᱟ ᱨᱮ ᱛᱟᱠᱚ ᱥᱟᱨᱟ ᱜᱷᱟᱹᱲᱤᱡ ᱜᱮᱢ ᱧᱮᱞ ᱧᱟᱢᱟ᱾ ᱢᱮᱱᱠᱷᱟᱱ ᱱᱚᱝᱠᱟᱱ ᱵᱟᱞᱚᱜ ᱦᱚᱲ ᱠᱚ, ᱥᱟᱱᱛᱟᱲ ᱥᱚᱢᱟᱡᱽ ᱨᱤᱱ ᱦᱚᱲ ᱠᱚ ᱡᱩᱫᱤ ᱢᱤᱫ ᱫᱷᱟᱣ ᱛᱮ ᱥᱟᱦᱮᱸᱫ ᱦᱚᱸᱠᱚ ᱥᱟᱦᱮᱸᱫᱟ ᱪᱮ, ᱮᱱᱠᱷᱟᱱ ᱫᱚ ᱫᱮᱵᱽᱱᱚᱜᱚᱨᱤ ᱥᱚᱯᱚᱴᱚᱨ ᱠᱚ ᱯᱮᱴᱮᱡ ᱦᱩᱲᱩ ᱞᱮᱠᱟ ᱠᱚ ᱚᱴᱟᱝ ᱥᱟᱦᱟᱜᱼᱟ᱾ ᱡᱟᱦᱟᱸᱭ ᱦᱚᱲ ᱛᱮᱦᱮᱧ ᱱᱤᱡᱚᱨᱟᱜ ᱯᱚᱨᱚᱢᱯᱚᱨᱟ ᱯᱚᱨᱤᱪᱚᱭ ᱵᱟᱹᱜᱤ ᱠᱟᱛᱮᱫ, ᱱᱤᱡᱚᱨᱟᱜ ᱵᱚᱸᱜᱟ ᱵᱩᱨᱩ ᱵᱟᱹᱜᱤ ᱠᱟᱛᱮᱫ, ᱱᱤᱡᱚᱨᱟᱜ ᱟᱹᱫᱤᱵᱟᱹᱥᱤ ᱟᱭᱰᱮᱱᱴᱤᱴᱤ ᱵᱟᱹᱜᱤ ᱠᱟᱛᱮᱫ, ᱠᱷᱨᱤᱥᱴᱤᱭᱟᱱ ᱫᱷᱚᱨᱚᱢ ᱟᱯᱱᱟᱨ ᱠᱟᱛᱮᱫ, ᱟᱡᱟᱜ ᱡᱮᱛᱮᱭᱟᱜ ᱮ ᱪᱟᱵᱟ ᱟᱠᱟᱫ, ᱠᱷᱨᱤᱥᱴᱤᱭᱟᱱ ᱨᱤᱱ ᱥᱟᱨᱮᱡ ᱛᱮᱫ ᱡᱷᱟᱲᱟ ᱛᱮᱫ ᱮ ᱵᱮᱱᱟᱣ ᱟᱠᱟᱱᱟ, ᱩᱱᱤ ᱦᱚᱲ ᱛᱮᱦᱮᱧ ᱚᱰᱚᱠ ᱠᱟᱛᱮᱫ ᱚᱞ ᱪᱤᱠᱤ ᱵᱤᱨᱳᱫᱷ ᱨᱮ ᱱᱟᱱᱟ ᱯᱨᱚᱠᱟᱨ ᱢᱚᱱᱛᱚᱵᱽᱭᱚᱭ ᱮᱢᱮᱜᱼᱟ᱾ ᱥᱟᱱᱛᱟᱲ ᱥᱚᱢᱟᱡᱽ ᱨᱤᱱ ᱢᱟ ᱵᱟᱹᱜᱤ ᱠᱟᱠᱚ ᱯᱮ, ᱥᱟᱱᱛᱟᱲ ᱯᱟᱨᱜᱟᱱᱟ ᱨᱤᱱ ᱦᱚᱲ ᱜᱮ ᱡᱩᱫᱤ ᱚᱞ ᱪᱤᱠᱤ ᱥᱚᱯᱚᱴᱚᱨ ᱠᱚᱠᱚ ᱥᱟᱦᱮᱸᱫ ᱜᱚᱫ ᱠᱮᱜᱼᱟ, ᱚᱱᱟ ᱥᱟᱦᱮᱸᱫ ᱛᱮᱜᱮ ᱯᱮᱴᱮᱡ ᱦᱩᱲᱩ ᱞᱮᱠᱟ ᱥᱟᱢᱮᱞ ᱥᱚᱨᱮᱱ ᱦᱚᱲ ᱠᱚᱠᱚ ᱚᱴᱟᱝ ᱜᱤᱰᱤ ᱩᱛᱟᱹᱨᱚᱜᱼᱟ᱾ ᱱᱩᱭ ᱥᱟᱢᱮᱞ ᱥᱚᱨᱮᱱᱟᱜ ᱠᱟᱛᱷᱟ ᱡᱩᱫᱤ ᱵᱚ ᱢᱮᱱᱟ, 5-6 ᱥᱮᱨᱢᱟ ᱢᱟᱲᱟᱝ ᱨᱮ ᱢᱤᱫᱴᱟᱝ ᱢᱟᱨᱟᱝ ᱥᱤᱝᱜᱚᱨ ᱢᱮᱱᱛᱮᱭ ᱵᱷᱟᱹᱵᱤᱜ ᱠᱟᱱ ᱛᱟᱦᱮᱸᱫ ᱟᱨ ᱥᱮᱨᱮᱧ ᱠᱚᱭ ᱥᱮᱨᱮᱧ ᱵᱟᱲᱟᱭ ᱛᱟᱦᱮᱸ ᱫᱚ᱾ ᱢᱮᱱᱠᱷᱟᱱ ᱥᱮᱨᱮᱧ ᱠᱚ ᱛᱟᱭ ᱵᱟᱭ ᱪᱟᱹᱞᱩ ᱞᱮᱱᱠᱷᱟᱱ ᱫᱚ ᱥᱤᱝᱨᱟᱹᱭ ᱥᱚᱨᱮᱱ ᱚᱠᱛᱚᱭ ᱛᱟᱺᱜᱤ ᱞᱮᱜᱼᱟ, ᱥᱤᱝᱨᱟᱹᱭ ᱥᱚᱨᱮᱱ ᱛᱤᱱ ᱨᱤᱧ ᱵᱤᱨᱳᱫᱷᱮᱭᱟ, ᱩᱞᱩᱠᱟ ᱯᱟᱴᱷᱟᱧ ᱢᱮᱛᱟᱭᱟ, ᱟᱨ ᱛᱤᱱᱨᱮ ᱥᱤᱝᱨᱟᱹᱭ ᱥᱚᱨᱮᱱ ᱨᱚᱦᱮᱫ ᱮᱭᱟᱹᱧ, ᱚᱱᱟᱜᱮ ᱛᱟᱺᱜᱤ ᱛᱟᱲᱟᱜ ᱨᱮ ᱛᱟᱦᱮᱸ ᱠᱟᱱᱟ᱾ ᱟᱨ ᱥᱤᱝᱨᱟᱹᱭ ᱥᱚᱨᱮᱱ ᱱᱚᱣᱟ ᱛᱟᱭ ᱡᱟᱦᱟᱸ ᱛᱤᱨᱮ ᱵᱷᱤᱰᱤᱭᱳ ᱥᱟᱢᱟᱝ ᱛᱮ ᱦᱮᱡ ᱮᱱᱟ ᱫᱚ ᱚᱞ ᱪᱤᱠᱤ ᱛᱮ ᱱᱚᱣᱟ ᱵᱤᱱᱤᱰ ᱦᱩᱭᱩᱜᱼᱟ, ᱩᱱ ᱚᱠᱛᱚ ᱠᱷᱟᱱ ᱜᱮ ᱱᱩᱭ ᱵᱟᱞᱚᱜ ᱥᱮᱛᱟ ᱵᱟᱭ ᱥᱟᱢᱵᱲᱟᱣ ᱞᱮᱱᱟ ᱟᱨ ᱦᱮᱡ ᱠᱟᱛᱮ ᱥᱳᱥᱟᱞ ᱢᱤᱰᱤᱭᱟ ᱨᱮᱭ ᱵᱷᱟᱭᱨᱟᱞ ᱮᱱᱟ᱾ ᱱᱩᱱᱟᱹᱝ ᱮ ᱵᱷᱟᱭᱨᱟᱞ ᱮᱱᱟ ᱫᱚ ᱥᱟᱢᱮᱞ ᱥᱚᱨᱮᱱ ᱚᱠᱟᱨᱮ ᱢᱮᱫᱦᱟ ᱩᱫᱩᱜ ᱞᱟᱹᱜᱤᱫ ᱞᱟᱭᱤᱠ ᱦᱚᱸ ᱵᱟᱹᱱᱩᱜ ᱟᱠᱟᱫᱮᱭᱟ᱾ ᱫᱷᱚᱨᱚᱢ ᱠᱚᱨᱚᱢ, ᱟᱹᱨᱤᱪᱟᱹᱞᱤ, ᱵᱚᱸᱜᱟ ᱵᱩᱨᱩ, ᱮᱱᱮᱡ ᱥᱮᱨᱮᱧ, ᱯᱟᱨᱟᱵᱽ ᱯᱩᱱᱟᱹᱭ ᱵᱟᱹᱜᱤ ᱟᱠᱟᱫ ᱥᱟᱢᱮᱞ ᱥᱚᱨᱮᱱ ᱞᱮᱠᱟᱱ ᱠᱷᱨᱤᱥᱴᱤᱭᱟᱱ ᱦᱚᱲ ᱠᱚ ᱚᱞ ᱪᱤᱠᱤ ᱪᱮᱛᱟᱱ ᱨᱮ ᱱᱚᱝᱠᱟ ᱵᱮᱵᱟᱹᱲᱤᱡ ᱢᱚᱱᱛᱚᱵᱽᱭᱚ ᱵᱟᱝ ᱠᱚ ᱮᱢ ᱫᱟᱲᱮᱭᱟᱜᱼᱟ᱾ ᱟᱨ ᱵᱟᱹᱠᱤ ᱟᱯᱮᱭᱟᱜ ᱨᱟᱭ ᱠᱚᱢᱮᱱᱴ ᱠᱟᱛᱮ ᱡᱟᱹᱨᱩᱲ ᱮᱢᱚᱜ ᱯᱮ᱾